ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱫᱚ ᱥᱚᱸᱰᱮ ᱛᱟᱞᱟ ᱵᱷᱤᱰᱤᱭᱳ ᱠᱟᱱ ᱛᱟᱵᱚᱱᱟ᱾ ᱦᱳᱭ᱾ ᱟᱹᱰᱤ, ᱢᱟᱱᱮ, ᱚᱲᱟᱜ ᱵᱷᱤᱛᱤᱨ ᱨᱮ ᱟᱹᱰᱤ ᱨᱮᱭᱟᱲ ᱵᱩᱡᱷᱟᱹᱜ ᱠᱟᱱᱟ᱾ ᱦᱳᱭ᱾ ᱚᱱᱟ ᱠᱷᱟᱹᱛᱤᱨ ᱱᱚᱣᱟ ᱡᱮᱨᱮᱲ ᱥᱮᱫ ᱞᱮ ᱦᱮᱡ ᱟᱠᱟᱱᱟ᱾ ᱟᱨ ᱟᱹᱰᱤ ᱥᱚᱨᱴ ᱴᱟᱭᱤᱢ ᱵᱷᱤᱛᱤᱨ ᱨᱮᱞᱮ ᱯᱟᱲᱦᱟᱣ ᱧᱚᱜᱮᱜᱼᱟ᱾ ᱠᱟᱹᱴᱤᱡ ᱠᱟᱹᱢᱤ ᱠᱚ ᱟᱹᱰᱤ ᱟᱨᱡᱮᱱᱴ ᱫᱷᱟᱨᱟ ᱢᱮᱱᱟᱜ ᱠᱟᱜᱼᱟ᱾ ᱦᱳᱭ, ᱦᱳᱭ᱾ ᱚᱱᱟ ᱠᱷᱟᱹᱛᱤᱨ᱾ ᱟᱫᱚ ᱫᱮᱞᱟ ᱛᱚᱵᱮ ᱵᱚᱱ ᱯᱟᱲᱦᱟᱣ ᱧᱚᱜ ᱞᱮᱜᱮ, ᱦᱮᱸ? ᱦᱮᱸ᱾ ᱫᱩᱨᱜᱤ ᱦᱟᱸᱥᱫᱟ᱾ ᱟᱪᱪᱷᱟ᱾ ᱫᱩᱨᱜᱤ ᱦᱟᱸᱥᱫᱟ᱾ ᱫᱩᱨᱜᱤ ᱦᱟᱸᱥᱫᱟ᱾ ᱴᱷᱤᱠᱟᱹ ᱠᱟᱫᱮᱭᱟ? ᱪᱮᱫ ᱮ ᱞᱟᱹᱭ ᱠᱟᱜᱼᱟ? ᱪᱮᱫ ᱮ ᱞᱟᱹᱭ ᱠᱟᱜᱼᱟ? ᱴᱷᱤᱠᱟᱹ ᱠᱟᱫᱮᱭᱟᱢ ᱥᱮ? ᱫᱩᱨᱜᱤ ᱦᱟᱸᱥᱫᱟ᱾ ᱵᱟᱝ, ᱵᱟᱹᱧ ᱴᱷᱤᱠᱟᱹ ᱵᱟᱢ ᱴᱷᱤᱠᱟᱹ ᱠᱟᱫᱮᱭᱟ? ᱫᱩᱨᱜᱤ, ᱱᱩᱭ ᱫᱚ ᱠᱚᱢᱮᱱᱴ ᱠᱟᱜᱼᱟᱭ ᱦᱟᱸᱜ, ᱫᱩᱨᱜᱤ ᱦᱟᱸᱥᱫᱟ᱾ ᱟᱪᱪᱷᱟ᱾ ᱜᱩᱰ ᱢᱚᱨᱱᱤᱝ ᱡᱷᱚᱛᱚ ᱠᱚᱜᱮ, ᱦᱮᱯᱤ ᱱᱤᱭᱩ ᱤᱭᱟᱨ 2026᱾ Happy New Year. Happy New Year. Happy New Year, Happy New Year. ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹᱭ ᱞᱟᱹᱭ ᱠᱮᱜᱼᱟ, ᱟᱹᱰᱤ ᱱᱟᱯᱟᱭ ᱥᱚᱸᱰᱮ ᱛᱟᱞᱟ ᱵᱮᱥ ᱫᱟ, ᱟᱱᱫᱷᱨᱚ ᱯᱨᱚᱫᱮᱥ ᱠᱷᱚᱱ ᱠᱤᱱ ᱞᱟᱹᱭ ᱠᱮᱜᱼᱟ᱾ ᱟᱹᱰᱤ ᱥᱟᱺᱜᱤᱧ᱾ ᱟᱹᱰᱤ ᱥᱟᱺᱜᱤᱧ, ᱟᱱᱫᱷᱨᱚ ᱯᱨᱚᱫᱮᱥ᱾ ᱦᱮᱸ᱾ ᱟᱪᱪᱷᱟ᱾ ᱥᱚᱨᱮᱱ ᱥᱤᱠᱟᱹᱨᱤᱭᱟᱹᱭ ᱞᱟᱹᱭ ᱠᱮᱜᱼᱟ, ᱥᱟᱜᱚᱛᱤ ᱦᱟᱸᱥᱫᱟ ᱟᱹᱰᱤ ᱱᱟᱯᱟᱭ ᱞᱟᱹᱭ ᱠᱮᱜᱼᱟ᱾ ᱟᱹᱰᱤ ᱱᱟᱯᱟᱭ, ᱟᱹᱰᱤ ᱱᱟᱯᱟᱭ᱾ ᱚᱱᱤᱞ ᱠᱤᱥᱠᱩ ᱚᱯᱷᱤᱥᱤᱭᱟᱞ, ᱥᱮᱛᱟᱜ ᱡᱚᱦᱟᱨ ᱫᱟᱫᱟ ᱦᱤᱞᱤ, ᱟᱭᱢᱟ ᱟᱭᱢᱟ ᱥᱟᱨᱦᱟᱣ᱾ ᱟᱯᱮ ᱥᱮᱫ ᱫᱚ ᱠᱟᱱᱟ ᱥᱚᱦᱨᱟᱭ ᱫᱚ ᱞᱟᱹᱭ ᱢᱮ ᱫᱟᱫᱟ, ᱵᱟᱹᱵᱩ ᱟᱨ ᱵᱤᱴᱤ ᱛᱟᱹᱠᱤᱱ ᱦᱚᱸ ᱡᱚᱦᱟᱨ᱾ ᱛᱤᱥ ᱠᱚ ᱥᱚᱦᱨᱟᱭᱚᱜ ᱠᱟᱱᱟ, ᱚᱱᱟᱭ ᱞᱟᱹᱭ ᱠᱮᱜᱼᱟ᱾ ᱥᱚᱦᱨᱟᱭ᱾ ᱥᱚᱦᱨᱟᱭ ᱥᱮ ᱥᱟᱠᱨᱟᱛ? ᱵᱟᱯᱮ ᱵᱩᱡᱷᱟᱹᱣ ᱞᱮᱜᱼᱟ? ᱦᱮᱸ? ᱟᱨ ᱵᱮᱝᱜᱚᱞ ᱫᱤᱥᱚᱢ ᱥᱮᱫ ᱫᱚ, ᱢᱟᱱᱮ, ᱦᱟᱱᱛᱮ ᱥᱟᱺᱜᱤᱧ ᱫᱷᱟᱨᱟ ᱫᱚ ᱚᱱᱟ ᱥᱟᱠᱨᱟᱛ ᱫᱚ ᱟᱠᱚ ᱫᱚ ᱥᱚᱦᱨᱟᱭ ᱠᱚ ᱢᱮᱛᱟᱜᱼᱟ᱾ ᱚ, ᱥᱚᱦᱨᱟᱭ ᱠᱚ ᱞᱟᱹᱭᱟ᱾ ᱚ, ᱚᱱᱟ ᱠᱷᱟᱹᱛᱤᱨ ᱜᱮ ᱤᱧ ᱥᱚᱦᱨᱟᱭ ᱢᱟ ᱪᱟᱵᱟ ᱟᱠᱟᱱᱟ᱾ ᱦᱮᱸ? ᱥᱟᱠᱨᱟᱛ ᱫᱚ, ᱢᱟᱱᱮ, ᱥᱟᱠᱨᱟᱛ ᱫᱚ ᱵᱟᱠᱚ ᱢᱮᱛᱟᱜᱼᱟ᱾ ᱦᱮᱸ᱾ ᱟᱠᱚ, ᱟᱵᱚ ᱡᱮ ᱚᱠᱟ ᱡᱮ ᱵᱚᱱ ᱥᱚᱦᱨᱟᱭᱮᱱ ᱫᱚ ᱦᱟᱱᱮ, ᱦᱳᱭ᱾ ᱚᱱᱟᱜᱮ ᱟᱠᱚ ᱫᱚ ᱱᱚᱣᱟ ᱴᱟᱭᱤᱢ ᱨᱮᱠᱚ ᱥᱚᱦᱨᱟᱭᱚᱜᱼᱟ᱾ ᱚ, ᱚᱱᱟ ᱫᱤᱨᱫᱟᱝ ᱫᱟᱝ ᱱᱟᱦᱟᱜ᱾ ᱦᱳᱭ, ᱚᱱᱟ᱾ ᱚ, ᱚᱱᱟ, ᱦᱮᱸ᱾ ᱵᱩᱡᱷᱟᱹᱣ ᱠᱮᱫ ᱯᱮ? ᱚᱱᱟ ᱫᱚ ᱟᱠᱚᱣᱟᱜ ᱴᱟᱭᱤᱢ ᱫᱚ ᱱᱚᱜᱼᱚᱭ ᱱᱚᱣᱟ᱾ ᱦᱮᱸ, ᱦᱮᱸ᱾ ᱟᱵᱚ ᱫᱚ ᱦᱟᱱᱮ ᱯᱟᱨᱚᱢᱮᱱᱟ᱾ ᱛᱮᱦᱮᱧ ᱜᱟᱯᱟ ᱫᱚ ᱦᱟᱸᱜ ᱥᱟᱠᱨᱟᱛ ᱠᱟᱱ ᱛᱟᱵᱚᱱᱟ᱾ ᱦᱮᱸ᱾ ᱟᱠᱚ ᱫᱚ ᱵᱟᱝᱟ, ᱥᱚᱦᱨᱟᱭ ᱠᱟᱱ ᱛᱟᱠᱚᱣᱟ ᱛᱮᱦᱮᱧ ᱜᱟᱯᱟ᱾ ᱟᱪᱪᱷᱟ, ᱟᱪᱪᱷᱟ, ᱴᱷᱤᱠ ᱜᱮᱭᱟ᱾ ᱛᱤᱥ ᱯᱮ ᱥᱚᱦᱨᱟᱭᱚᱜ ᱠᱟᱱᱟ? ᱛᱚᱵᱮ ᱟᱵᱚ ᱚᱱᱟ ᱦᱤᱥᱟᱹᱵ ᱛᱮᱵᱚᱱ ᱞᱟᱹᱭᱟ, ᱟᱞᱮ ᱫᱚ 14-15 ᱞᱮ ᱥᱚᱦᱨᱟᱭᱚᱜ ᱠᱟᱱᱟ᱾ 14-15 ᱥᱚᱦᱨᱟᱭ, ᱵᱟᱥ᱾ ᱥᱚᱦᱨᱟᱭᱚᱜ ᱠᱟᱱᱟᱞᱮ᱾ ᱦᱳᱭ, ᱦᱳᱭ᱾ ᱤᱱᱟᱹ ᱠᱷᱟᱡ ᱦᱟᱸᱜ ᱠᱚ ᱵᱩᱡᱷᱟᱹᱣ ᱧᱟᱢᱟ᱾ ᱦᱮᱸ, ᱦᱮᱸ᱾ ᱦᱮᱸ, ᱴᱷᱤᱠ ᱜᱮᱭᱟ, ᱟᱪᱪᱷᱟ᱾ ᱴᱷᱤᱠ ᱜᱮᱭᱟ᱾ ᱡᱟᱱᱩᱣᱟᱨᱤ 14-15, ᱦᱮᱸ᱾ ᱦᱮᱸ᱾ ᱤᱧ ᱜᱮ ᱥᱟᱱᱛᱟᱲ ᱠᱚᱲᱟ ᱟᱨ ᱟᱞᱮ ᱫᱚ ᱪᱤᱞᱤ ᱫᱤᱠᱩ ᱠᱚᱲᱟ ᱠᱟᱱᱟᱞᱮ᱾ ᱦᱳᱭ, ᱦᱳᱭ᱾ ᱟᱞᱮ ᱦᱚᱸ ᱥᱟᱱᱛᱟᱲ ᱠᱚᱲᱟ᱾ ᱟᱞᱮ ᱦᱚᱸ ᱥᱟᱱᱛᱟᱲ᱾ ᱟᱹᱰᱤ ᱱᱟᱯᱟᱭ ᱥᱚᱸᱰᱮ ᱛᱟᱞᱟ ᱵᱟᱫᱩ ᱫᱟ ᱦᱤᱞᱤ ᱵᱟᱹᱵᱩ ᱵᱤᱴᱤ ᱵᱟᱝ ᱥᱚᱸᱰᱮ ᱛᱟᱞᱟ ᱨᱚᱢᱚᱡᱽ ᱜᱮ ᱵᱟᱝ ᱵᱩᱡᱷᱟᱹᱜᱼᱟ᱾ ᱩᱱᱠᱤᱱ ᱵᱮᱜᱚᱨ ᱨᱚᱢᱚᱡᱽ ᱵᱟᱝ ᱵᱩᱡᱷᱟᱹᱜᱼᱟ᱾ ᱦᱮᱸ᱾ ᱩᱱᱤ ᱠᱚᱭᱚᱜ ᱵᱟᱲᱟᱭᱮᱫᱼᱟᱭ ᱢᱤᱫᱴᱮᱱ ᱫᱷᱟᱨᱮ ᱫᱷᱟᱨᱮ ᱛᱮ ᱟᱹᱪᱩᱨ ᱵᱟᱲᱟᱜ ᱠᱟᱱᱟᱭ ᱢᱤᱫᱴᱟᱝ᱾ ᱢᱤᱫᱴᱟᱝ ᱫᱚᱭ ᱡᱟᱹᱯᱤᱫ ᱠᱟᱜᱼᱟᱭ, ᱢᱤᱫᱴᱟᱝ ᱫᱚ ᱵᱟᱝ ᱞᱟᱹᱭᱚᱜᱚᱜᱼᱟ᱾ ᱟᱪᱪᱷᱟ, MS boys, ᱟᱹᱰᱤ ᱱᱟᱯᱟᱭ ᱥᱚᱸᱰᱮ ᱛᱟᱞᱟ ᱫᱟᱫᱟ ᱦᱤᱞᱤ ᱟᱨ ᱵᱤᱴᱤ ᱵᱟᱹᱵᱩ ᱥᱟᱶ ᱥᱚᱸᱰᱮ ᱛᱟᱞᱟ ᱱᱤᱥᱚᱱ ᱜᱮ ᱵᱩᱡᱷᱟᱹᱜᱼᱟ᱾ ᱢᱤᱥ ᱭᱩ ᱵᱤᱴᱤ ᱵᱟᱹᱵᱩ ᱯᱷᱨᱚᱢ ᱟᱥᱟᱢ᱾ ᱟᱥᱟᱢ ᱫᱤᱥᱚᱢ᱾ ᱵᱤᱴᱤ, ᱚᱠᱟᱛᱮᱢ ᱪᱟᱞᱟᱜ ᱠᱟᱱᱟ? ᱦᱮᱡ ᱞᱮᱱ ᱥᱮ ᱠᱟᱹᱴᱤᱡ ᱧᱮᱯᱮᱞ ᱛᱚᱨᱟᱜ ᱢᱮ, ᱦᱮᱡ ᱞᱮᱱ᱾ ᱟᱥᱟᱢ ᱫᱤᱥᱚᱢ᱾ ᱟᱥᱟᱢ ᱫᱤᱥᱚᱢ ᱠᱷᱚᱡ ᱠᱚ ᱯᱟᱱᱛᱮᱭᱮᱫ ᱢᱮᱭᱟ, ᱠᱟᱹᱴᱤᱡ ᱛᱟᱞᱟᱝ ᱦᱤᱡᱩᱜ ᱢᱮ᱾ ᱠᱷᱟᱹᱞᱤ ᱫᱟᱬᱟ ᱨᱮᱜᱮ ᱦᱮᱱᱟᱭᱟ, ᱠᱷᱟᱹᱞᱤ ᱫᱟᱬᱟ ᱨᱮᱜᱮ᱾ ᱱᱚᱜᱼᱚᱭ, ᱱᱚᱜᱼᱚᱭ, ᱞᱟᱸᱫᱟ ᱜᱚᱫ ᱠᱟᱜᱼᱟ᱾ ᱦᱮᱸ᱾ ᱦᱮᱸ, ᱧᱮᱯᱮᱞ ᱮᱱᱟ᱾ ᱵᱟᱭ ᱵᱟᱭ᱾ ᱵᱟᱭ ᱵᱟᱭ ᱜᱚᱫ ᱠᱟᱜᱼᱟ᱾ ᱵᱟᱭ ᱵᱟᱭ᱾ ᱛᱤ ᱢᱟ ᱵᱟᱝ ᱧᱮᱞᱚᱜ ᱠᱟᱱ ᱛᱟᱢ᱾ ᱢᱟ᱾ ᱪᱮᱛᱟᱱ ᱥᱮᱫ ᱵᱟᱭ ᱵᱟᱭ᱾ ᱦᱮᱸ, ᱦᱮᱸ᱾ ᱦᱤᱞᱟᱹᱣ ᱢᱮ᱾ ᱵᱟᱭ ᱵᱟᱭ᱾ ᱦᱮᱸ᱾ ᱦᱮᱸ᱾ ᱦᱩᱭᱱᱟ᱾ ᱵᱟᱹᱵᱩ, ᱵᱟᱹᱵᱩ ᱦᱚᱵᱚᱨ ᱦᱟᱛᱟᱲ ᱢᱮ, ᱦᱳᱭ᱾ ᱵᱟᱹᱵᱩ ᱧᱮᱞ ᱦᱟᱛᱟᱲᱟᱭ ᱢᱮ, ᱦᱮᱸ᱾ ᱦᱚᱵᱚᱭ ᱫᱟᱲᱮᱭᱟᱭᱟᱢ᱾ ᱪᱳᱭᱛᱚᱱ ᱠᱷᱟᱹᱞᱤ ᱡᱚᱦᱟᱨ ᱠᱮᱜᱼᱟᱭ, ᱦᱮᱸ᱾ ᱦᱮᱸ, ᱡᱚᱦᱟᱨ᱾ ᱥᱤᱵᱞᱟᱞ ᱦᱮᱢᱵᱨᱚᱢ, ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ ᱠᱷᱚᱱ ᱵᱟᱦᱟᱫᱩᱨ ᱫᱟ, ᱟᱹᱰᱤ ᱱᱟᱯᱟᱭ, ᱟᱹᱰᱤ ᱢᱚᱡᱽ ᱚᱱᱟ ᱠᱟᱛᱷᱟ ᱠᱤᱱ ᱞᱟᱹᱭ ᱠᱮᱫᱟ᱾ ᱟᱹᱰᱤ ᱟᱹᱰᱤ ᱥᱟᱨᱦᱟᱣ᱾ ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ ᱠᱷᱚᱱ ᱦᱚᱯᱚᱱ ᱵᱤᱴᱤ᱾ ᱟᱹᱰᱤ ᱱᱟᱯᱟᱭ ᱵᱩᱡᱷᱟᱹᱣ ᱮᱱᱟ ᱥᱚᱸᱰᱮ ᱛᱟᱞᱟ ᱫᱟᱫᱟ ᱦᱤᱞᱤ, ᱦᱤᱞᱤ ᱵᱤᱴᱤ ᱟᱨ ᱥᱚᱸᱰᱮ ᱛᱟᱞᱟ ᱛᱮᱜᱮ ᱟᱹᱰᱤ ᱡᱷᱟᱠᱟᱥ ᱨᱚᱢᱚᱡᱽ ᱜᱮ ᱵᱟᱭ ᱵᱩᱡᱷᱟᱹᱜ᱾ ᱚᱱᱟ ᱠᱟᱛᱷᱟ ᱜᱮ ᱵᱤᱴᱤ ᱵᱟᱹᱵᱩ ᱵᱟᱝᱠᱷᱟᱱ ᱚᱱᱟ ᱠᱟᱛᱷᱟ ᱠᱤᱱ ᱞᱟᱹᱭ ᱠᱮᱜᱼᱟ᱾ ᱟᱨ ᱟᱹᱰᱤ ᱦᱚᱯᱚᱱ ᱵᱤᱴᱤ ᱫᱚ᱾ ᱦᱳᱭ, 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 ᱦᱳᱭ᱾ ᱢᱤᱢᱤᱫ ᱫᱷᱟᱣ ᱫᱚᱠᱤᱱ ᱮᱵᱥᱮᱱᱴ ᱜᱚᱫᱚᱜ ᱜᱮᱭᱟ᱾ ᱦᱮᱸ, ᱦᱮᱸ᱾ ᱥᱚᱢᱚᱭ ᱥᱟᱨᱟ ᱜᱷᱟᱹᱲᱤᱡ ᱥᱟᱛ ᱵᱟᱭ ᱮᱢᱚᱜᱼᱟ᱾ ᱦᱮᱸ᱾ ᱨᱚᱜᱷᱩᱱᱟᱛᱷ ᱴᱩᱰᱩ, ᱥᱟᱹᱜᱩᱱ ᱥᱤᱸᱜᱟᱹᱲ, ᱵᱮᱥ ᱫᱟ ᱟᱨ ᱦᱤᱞᱤ᱾ ᱡᱚᱦᱟᱨ ᱜᱮ, ᱡᱚᱦᱟᱨ᱾ ᱞᱟᱞᱢᱳᱦᱚᱱ ᱦᱮᱢᱵᱨᱚᱢ, ᱦᱮᱯᱤ ᱱᱤᱭᱩ ᱤᱭᱟᱨ 2024 ᱠᱚ ᱞᱟᱹᱭ ᱠᱮᱜᱼᱟ᱾ Happy New Year. Happy New Year. Happy New Year. Ramdas Hembrom, 2024 ᱯᱩᱭᱞᱩ ᱥᱚᱸᱰᱮ ᱛᱟᱞᱟ ᱵᱷᱤᱰᱤᱭᱳ ᱧᱮᱞ ᱠᱟᱛᱮ ᱟᱹᱰᱤ ᱠᱩᱥᱤᱧ ᱵᱩᱡᱷᱟᱹᱣ ᱠᱮᱜᱼᱟ᱾ ᱟᱪᱪᱷᱟ, ᱨᱟᱢᱫᱟᱥ ᱦᱮᱢᱵᱨᱚᱢ ᱛᱤᱠᱤᱱ᱾ ᱞᱟᱢᱨᱟᱭ ᱦᱮᱢᱵᱨᱚᱢ ᱱᱚᱰᱮ ᱠᱤᱱ ᱞᱟᱹᱭ ᱠᱮᱜᱼᱟ, ᱞᱟᱢᱨᱟᱭ ᱢᱩᱨᱢᱩ᱾ ᱵᱟᱦᱟᱫᱩᱨ ᱫᱟᱫᱟ, 21ᱥᱤᱭᱟᱹ ᱫᱚ ᱛᱤᱥ? ᱟᱹᱞᱤᱧ ᱦᱚᱸ ᱞᱟᱹᱭᱟᱹᱧ ᱵᱤᱱ, ᱦᱟᱺᱰᱤ ᱧᱩ ᱥᱮᱱᱚᱜ ᱟᱹᱞᱤᱧ ᱜᱮ᱾ 21ᱥᱤᱭᱟᱹ ᱫᱚ ᱛᱤᱥ? ᱪᱟᱵᱟᱭᱮᱱᱟ᱾ ᱚ, 21ᱥᱤᱭᱟᱹ᱾ ᱵᱮᱛᱢᱩᱴᱤ ᱢᱩᱨᱢᱩ, 21ᱥᱤᱭᱟᱹ ᱠᱤᱱ ᱚᱞ ᱠᱟᱜᱼᱟ᱾ ᱦᱮᱸ᱾ 21ᱥᱤᱭᱟᱹ ᱢᱮᱱᱫᱚ 21 ᱫᱤᱱ ᱨᱮ᱾ ᱦᱮᱸ᱾ ᱚᱱᱟ 21 ᱫᱤᱱ ᱨᱮ᱾ ᱚᱱᱟ ᱪᱟᱵᱟ ᱟᱠᱟᱱᱟ᱾ 21ᱥᱤᱭᱟᱹ ᱪᱟᱵᱟ ᱟᱠᱟᱱᱟ᱾ ᱵᱟᱝ, ᱯᱮ ᱪᱟᱸᱫᱚ ᱦᱩᱭᱩᱜᱼᱟ᱾ 21ᱥᱤᱭᱟᱹ ᱦᱤᱥᱟᱹᱵ ᱛᱮᱵᱤᱱ ᱞᱟᱹᱭ ᱠᱮᱫ ᱠᱷᱟᱱ ᱫᱚ ᱚᱱᱟ ᱫᱚ 21 ᱫᱤᱱ ᱨᱮᱠᱚ ᱢᱮᱛᱟᱜᱼᱟ᱾ ᱟᱨ ᱦᱚᱭᱚ ᱨᱩᱣᱟᱹᱲ ᱵᱤᱱ ᱞᱟᱹᱭ ᱞᱮᱠᱷᱟᱱ ᱫᱚ ᱚᱱᱟ ᱫᱚᱞᱤᱧ ᱞᱟᱹᱭ ᱠᱮᱭᱟ ᱪᱮ ᱵᱟᱝ? ᱦᱳᱭ, ᱦᱳᱭ᱾ 21ᱥᱤᱭᱟᱹ ᱠᱟᱛᱷᱟ ᱠᱤᱱ ᱞᱟᱹᱭ ᱠᱮᱜᱼᱟ ᱥᱮ᱾ ᱪᱟᱵᱟᱭᱮᱱᱟ, ᱦᱚᱭᱚ ᱨᱩᱣᱟᱹᱲ ᱠᱚᱦᱚᱸ ᱪᱟᱵᱟᱭᱮᱱᱟ᱾ ᱚᱱᱤᱞ ᱠᱤᱥᱠᱩ ᱚᱯᱷᱤᱥᱤᱭᱟᱞ, ᱨᱟᱭᱵᱟᱨ ᱠᱟᱛᱷᱟ ᱫᱚ ᱫᱟᱫᱟ ᱢᱚᱡᱟᱠ ᱛᱟᱦᱮᱸ ᱠᱟᱱᱟ, ᱥᱤᱨᱤᱭᱟᱥ ᱫᱚ ᱵᱟᱝᱜᱮ, ᱡᱷᱟᱲᱠᱷᱚᱸᱰ ᱫᱩᱢᱠᱟ ᱡᱤᱞᱟ ᱠᱟᱱᱟ᱾ ᱟᱪᱪᱷᱟ, ᱟᱪᱪᱷᱟ᱾ ᱢᱚᱡᱟᱠ ᱛᱮ ᱨᱟᱭᱵᱟᱨ ᱠᱤᱱ ᱞᱟᱹᱭᱩᱜ ᱠᱟᱱ ᱛᱟᱦᱮᱸᱫ, ᱨᱟᱭᱵᱟᱨ ᱟᱹᱞᱤᱧ ᱵᱮᱱ᱾ ᱚ, ᱢᱚᱡᱟᱠ ᱛᱮ᱾ ᱦᱳᱭ, ᱫᱩᱢᱠᱟᱹ ᱥᱮᱫ ᱠᱷᱚᱡ, ᱵᱩᱡᱷᱟᱹᱣ᱾ ᱟᱪᱪᱷᱟ, ᱟᱪᱪᱷᱟ, ᱟᱪᱪᱷᱟ᱾ ᱦᱳᱭ, ᱢᱚᱡᱟᱠ ᱛᱮ, ᱦᱮᱸ᱾ ᱟᱥᱩᱛᱳᱥ ᱢᱩᱨᱢᱩ, ᱵᱟᱦᱟᱫᱩᱨ ᱜᱚᱢᱠᱮ, ᱱᱚᱣᱟ ᱥᱟᱞ ᱨᱮᱫᱚ ᱪᱮᱫ ᱥᱟᱱᱟᱢ ᱠᱚ ᱦᱟᱛᱟᱣ ᱠᱮᱜᱼᱟ? ᱥᱟᱢᱟᱱ, ᱪᱮᱫ ᱥᱟᱢᱟᱱ ᱠᱚ ᱦᱟᱛᱟᱣ ᱮᱱᱟ? ᱥᱟᱵᱚᱱᱤᱧ ᱦᱟᱛᱟᱣ ᱞᱮᱜᱼᱟ ᱢᱤᱫᱴᱟᱝ᱾ 1 ᱛᱟᱹᱨᱤᱠᱷ ᱦᱤᱞᱳᱜ ᱥᱚᱨᱚᱯ ᱵᱟᱨᱭᱟ ᱯᱟᱠᱮᱴ, ᱵᱩᱡᱷᱟᱹᱣ, 20 ᱴᱟᱠᱟ ᱛᱮ᱾ ᱟᱴᱟ ᱯᱟᱠᱮᱴ ᱢᱤᱫᱴᱟᱝ, ᱢᱟᱱᱮ ᱱᱤᱭᱟᱹ ᱫᱷᱟᱣᱟᱜ᱾ ᱱᱤᱭᱟᱹ ᱫᱷᱟᱣᱟᱜ ᱨᱮᱫᱚ ᱚᱱᱠᱟ ᱜᱮ᱾ ᱟᱨ ᱚᱱᱠᱟ ᱱᱟᱣᱟ ᱡᱤᱱᱤᱥ ᱫᱚ ᱪᱮᱫ? ᱦᱳᱭ, ᱦᱳᱭ᱾ ᱮᱴᱟᱜ ᱡᱤᱱᱤᱥ ᱠᱚᱫᱚ ᱚᱱᱠᱟ ᱵᱟᱝ ᱦᱟᱛᱟᱣ ᱦᱩᱭ ᱟᱠᱟᱱᱟ, ᱚᱱᱠᱟᱱᱟᱜ ᱡᱤᱱᱤᱥ ᱫᱚ᱾ ᱟᱫᱚ ᱴᱩᱠᱩᱡ ᱜᱮᱭᱟ ᱞᱟᱝ ᱥᱮ? ᱦᱳᱭ, ᱴᱩᱠᱩᱡ, ᱴᱩᱠᱩᱡ, ᱦᱳᱭ᱾ ᱟᱨ ᱟᱥᱟ ᱞᱮᱜ ᱤᱧ ᱤᱭᱟᱹᱧ ᱠᱤᱨᱤᱧᱟ ᱢᱮᱱᱛᱮ᱾ ᱪᱮᱫ? ᱩᱰᱟᱹᱱ᱾ ᱯᱩ ᱰᱟᱸᱰᱟ᱾ ᱚ ᱦᱚᱸ, ᱵᱤᱴᱤ ᱠᱚᱭ ᱞᱟᱹᱭ ᱫᱟ ᱥᱮ? ᱦᱳᱭ᱾ ᱦᱳᱭ, ᱦᱳᱭ᱾ ᱢᱟᱱᱮ ᱦᱟᱱᱟ ᱪᱮᱛᱟᱱ ᱩᱰᱟᱹᱜ ᱫᱚ ᱵᱟᱝᱟ, ᱯᱞᱟᱥᱴᱤᱠ ᱩᱰᱟᱹᱜ᱾ ᱚ, ᱯᱤ ᱰᱟᱸᱰᱟ᱾ ᱦᱳᱭ, ᱵᱤᱴᱤ ᱠᱚᱭ ᱞᱟᱹᱭ ᱫᱟ᱾ ᱯᱞᱟᱥᱴᱤᱠ ᱩᱰᱟᱹᱜ, ᱢᱟᱱᱮ ᱚᱱᱟ 20 ᱴᱟᱠᱟ ᱵᱟᱞᱟ᱾ ᱦᱮᱸ᱾ ᱵᱤᱴᱤ ᱞᱟᱹᱭᱮᱫ ᱛᱟᱦᱮᱸᱫ, "ᱤᱧ ᱢᱤᱫᱴᱟᱝ ᱟᱹᱜᱩᱣᱟᱹᱧ ᱢᱮ᱾" ᱵᱟᱭ ᱦᱟᱛᱟᱣ ᱠᱟᱫᱮᱭᱟ᱾ ᱤᱱᱟᱹ ᱛᱮᱜᱮ ᱱᱟᱰᱮ ᱯᱚᱛᱷᱚᱨ ᱡᱚᱴᱟ ᱨᱮ ᱢᱟᱲᱟᱝ ᱢᱟᱠᱚ ᱩᱴᱷᱟᱹᱣ ᱠᱮᱫᱟ᱾ ᱦᱚᱸ, ᱩᱴᱷᱟᱹᱣ ᱠᱮᱜᱼᱟ ᱠᱚ᱾ ᱟᱨ ᱚᱠᱟᱨᱮᱢ ᱧᱟᱢᱟ? ᱚᱠᱟᱨᱮᱢ ᱧᱟᱢᱟ ᱚᱱᱟ? ᱳᱭ, ᱚᱱᱟ ᱦᱩᱭᱱᱟ ᱠᱟᱛᱷᱟ᱾ ᱟᱪᱪᱷᱟ, ᱪᱟᱵᱟᱭᱮᱱᱟ᱾ ᱛᱟᱯᱚᱨᱮ ᱱᱚᱰᱮ ᱦᱟᱸᱜ ᱮᱢ ᱢᱩᱨᱢᱩ, ᱜᱩᱰ ᱤᱵᱷᱤᱱᱤᱝ ᱵᱮᱥ ᱫᱟ᱾ ᱰᱤᱥᱴᱟᱵ ᱫᱚ ᱵᱟᱝ, ᱵᱤᱴᱤ ᱟᱨ ᱵᱟᱹᱵᱩ ᱥᱚᱸᱰᱮ ᱛᱟᱞᱟ ᱨᱮ ᱛᱟᱦᱮᱱ ᱠᱷᱟᱱ ᱜᱮ ᱢᱚᱡᱟ ᱵᱩᱡᱷᱟᱹᱜᱼᱟ, ᱚᱱᱟ ᱠᱟᱛᱷᱟ ᱠᱤᱱ ᱞᱟᱹᱭ ᱠᱮᱜᱼᱟ᱾ ᱦᱮᱸ, ᱴᱷᱤᱠ᱾ ᱟᱹᱞᱤᱧ ᱞᱤᱧ ᱞᱟᱹᱭᱟ, ᱟᱹᱰᱤ ᱡᱳᱨ ᱵᱮᱱ ᱰᱤᱥᱴᱟᱵᱚᱜᱼᱟ᱾ ᱩᱱᱠᱤᱱ ᱛᱟᱦᱮᱸ ᱞᱮᱱᱟ ᱜᱮ ᱢᱚᱡᱟ ᱵᱩᱡᱷᱟᱹᱜᱼᱟ᱾ ᱥᱟᱨᱱᱚ ᱴᱩᱰᱩ, ᱱᱩᱠᱤᱱ ᱦᱟᱸᱜ ᱠᱤᱱ ᱛᱤᱨᱤᱝ ᱵᱞᱚᱠ ᱠᱷᱚᱱ, ᱟᱹᱛᱩ ᱯᱟᱹᱱᱰᱩᱯᱟᱹᱱᱤ, 26 ᱡᱟᱱᱩᱣᱟᱨᱤ ᱯᱟᱛᱟ ᱨᱮ ᱦᱤᱡᱩᱜ ᱯᱮ᱾ ᱟᱪᱪᱷᱟ, ᱟᱪᱪᱷᱟ, ᱯᱟᱹᱱᱰᱩᱯᱟᱹᱱᱤ ᱠᱷᱚᱱ ᱠᱤᱱ ᱞᱟᱹᱭᱮᱜᱼᱟ, 26 ᱡᱟᱱᱩᱣᱟᱨᱤ ᱯᱟᱛᱟ ᱨᱮ᱾ 26 ᱡᱟᱱᱩᱣᱟᱨᱤ᱾ ᱡᱟᱱᱩᱣᱟᱨᱤ 26 ᱟᱵᱚ᱾ ᱱᱚᱜᱼᱚᱭ ᱥᱮᱴᱮᱨ ᱤᱫᱤᱭᱮᱱᱟ᱾ ᱥᱮᱴᱮᱨ ᱤᱫᱤᱱᱟ, ᱡᱟᱱᱩᱣᱟᱨᱤ 26 ᱨᱮ ᱦᱤᱡᱩᱜ ᱵᱤᱱ ᱞᱟᱹᱭ ᱠᱟᱜᱼᱟ ᱠᱤᱱ᱾ ᱚᱱᱟ ᱫᱚ ᱦᱟᱸᱜ ᱚᱠᱛᱚ ᱵᱚᱱ ᱧᱮᱞᱟ ᱪᱮᱫ ᱪᱤᱠᱟᱹᱜ ᱠᱟᱱᱟ ᱪᱮ ᱵᱟᱝ᱾ ᱦᱳᱭ, ᱡᱚᱛᱚ ᱦᱚᱲᱟᱜ ᱚᱠᱛᱚ ᱥᱚᱢᱟᱱ ᱵᱟᱹᱱᱩᱜᱼᱟ᱾ ᱟᱪᱪᱷᱟ, ᱢᱤᱫᱴᱟᱝ ᱠᱚᱢᱮᱰᱤ ᱵᱚᱱ ᱧᱮᱞ ᱧᱚᱜᱟ ᱥᱮ ᱪᱮᱫ? ᱦᱮᱸ, ᱧᱮᱞ ᱧᱚᱜᱟ ᱵᱚᱱ, ᱚᱱᱟ ᱫᱚ ᱪᱟᱵᱟᱭᱮᱱᱟ ᱵᱟᱝ? ᱦᱚᱸ, ᱚᱱᱟ ᱫᱚ ᱪᱟᱵᱟ ᱠᱟᱱᱟ᱾ ᱟᱪᱪᱷᱟ᱾ ᱠᱩᱢᱟᱹᱝ ᱠᱩᱲᱤ ᱜᱩᱱᱩᱨ ᱜᱩᱱᱩᱨ᱾ ᱥᱮ ᱵᱟᱝᱟ? ᱦᱚᱸ᱾ ᱠᱟᱹᱴᱤᱡ ᱵᱚᱱ ᱧᱮᱞ ᱧᱚᱜ ᱞᱮᱜᱮ ᱪᱮᱫ ᱠᱚᱠᱚ ᱞᱟᱹᱭ ᱠᱟᱜᱼᱟ ᱫᱤᱥᱚᱢ ᱯᱮᱲᱟ ᱠᱚ᱾ ᱠᱟᱹᱴᱤᱡ ᱵᱚᱱ ᱧᱮᱞ ᱧᱚᱜ ᱞᱮᱜᱮ ᱠᱩᱢᱟᱹᱝ ᱠᱩᱲᱤ ᱜᱩᱱᱩᱨ ᱜᱩᱱᱩᱨ, ᱦᱮᱸ᱾ ᱟᱪᱪᱷᱟ, ᱱᱚᱰᱮ ᱦᱟᱸᱜ 15ᱴᱤ ᱠᱚᱢᱮᱱᱴ ᱦᱮᱡ ᱟᱠᱟᱱᱟ᱾ ᱠᱟᱹᱴᱤᱡ ᱛᱟᱞᱟᱝ ᱵᱚᱱ ᱧᱮᱞ ᱧᱚᱜ ᱞᱮᱜᱮ ᱚᱠᱟ ᱞᱮᱠᱟᱱ ᱠᱚᱢᱮᱱᱴ ᱠᱚ ᱥᱮᱴᱮᱨᱟ᱾ ᱥᱟᱢᱚᱞ ᱵᱚᱫᱽᱨᱟ ᱚᱯᱷᱤᱥᱤᱭᱟᱞ, ᱯᱷᱚᱱᱤ ᱠᱚᱢᱮᱰᱤ, ᱯᱷᱚᱱᱤ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱡᱤᱛᱮᱱ ᱢᱟᱱᱰᱤ ᱡᱚᱵᱚᱨᱫᱚᱥᱛ ᱦᱩᱭ ᱟᱠᱟᱱᱟ᱾ ᱡᱚᱵᱚᱨᱫᱚᱥᱛ, ᱡᱚᱵᱚᱨᱫᱚᱥᱛ᱾ ᱟᱹᱰᱤ ᱟᱹᱰᱤ ᱥᱟᱨᱦᱟᱣ᱾ ᱰᱤᱡᱮ ᱰᱤᱮᱞ ᱡᱮᱱᱫᱨᱚ ᱦᱮᱢᱵᱨᱚᱢ, ᱰᱤᱡᱮᱱᱫᱨᱚ ᱦᱮᱢᱵᱨᱚᱢ ᱥᱮ ᱪᱮᱫ ᱦᱟᱸᱜ? ᱦᱟ, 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 ᱦᱟ᱾ ᱚ, ᱠᱷᱟᱹᱞᱤ ᱚᱞ ᱤᱫᱤ ᱠᱟᱜᱼᱟ᱾ ᱦᱟ, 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 ᱦᱟ᱾ ᱟᱨ ᱞᱟᱸᱫᱟ ᱤᱭᱟᱹ ᱮᱢ ᱠᱟᱜᱼᱟᱭ᱾ ᱢᱟᱱᱥᱤᱝ ᱥᱚᱨᱮᱱ, ᱱᱚᱣᱟ ᱡᱚᱡᱚ ᱪᱚᱢᱠᱚᱨᱚᱡ ᱩᱞᱤ ᱫᱟᱜ ᱢᱟ ᱥᱟᱨᱮᱲ ᱥᱟᱨᱮᱲ᱾ ᱡᱚᱡᱚ ᱪᱚᱢᱠᱚᱨᱚᱡ ᱩᱞᱤ ᱫᱟᱜ ᱢᱟ ᱥᱟᱨᱮᱲ ᱥᱟᱨᱮᱲ᱾ ᱱᱚᱣᱟ ᱪᱮᱛᱟᱱ ᱨᱮ ᱠᱚᱢᱮᱰᱤ ᱵᱷᱤᱰᱤᱭᱳ ᱢᱤᱫᱴᱟᱝ ᱜᱟᱱᱚᱜᱼᱟ᱾ ᱜᱟᱱᱚᱜᱼᱟ, ᱜᱟᱱᱚᱜᱼᱟ᱾ ᱡᱚᱡᱚ ᱪᱚᱢᱠᱚᱨᱚᱡ ᱩᱞᱤ ᱫᱟᱜ ᱢᱟ ᱥᱟᱨᱮᱲ ᱥᱟᱨᱮᱲ᱾ ᱱᱚᱣᱟ ᱴᱟᱭᱴᱮᱞ ᱨᱮ ᱟᱹᱰᱤ ᱵᱷᱟᱹᱜᱤ ᱜᱟᱱᱚᱜᱼᱟ, ᱴᱟᱭᱴᱮᱞ ᱢᱤᱫᱴᱟᱝ ᱧᱟᱢ ᱮᱱᱟ᱾ ᱟᱪᱪᱷᱟ, ᱚᱱᱚᱱᱛᱚ ᱠᱩᱢᱟᱨ ᱢᱟᱹᱡᱷᱤ, ᱮᱠᱫᱚᱢ ᱡᱷᱟᱠᱟᱥ ᱠᱚᱢᱮᱰᱤ᱾ ᱟᱹᱰᱤ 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 ᱥᱟᱨᱦᱟᱣ᱾ ᱮᱢ ᱢᱩᱨᱢᱩ ᱦᱚᱸ ᱟᱹᱰᱤ ᱡᱷᱟᱠᱟᱥ᱾ ᱫᱩᱞᱟᱹᱨᱤ ᱦᱮᱢᱵᱨᱚᱢ, ᱫᱟᱫᱟ ᱱᱚᱣᱟ ᱵᱷᱤᱰᱤᱭᱳ ᱧᱮᱞᱛᱮ ᱥᱚᱠᱛᱚᱧ ᱞᱟᱸᱫᱟ ᱠᱮᱫᱟ᱾ ᱟᱹᱰᱤ ᱟᱹᱰᱤ ᱥᱟᱨᱦᱟᱣ᱾ ᱨᱩᱭᱦᱟᱹ ᱢᱩᱨᱢᱩ, ᱱᱟᱯᱟᱭ ᱠᱚᱢᱮᱰᱤ ᱢᱤᱞᱚᱱ ᱫᱟ᱾ ᱟᱹᱰᱤ ᱟᱹᱰᱤ ᱢᱤᱞᱚᱱ ᱫᱟ᱾ ᱢᱤᱞᱚᱱ ᱫᱟ, ᱱᱟᱯᱟᱭ ᱠᱚᱢᱮᱰᱤ᱾ ᱱᱩᱠᱤᱱ ᱚᱠᱚᱭ ᱠᱟᱱᱟ ᱠᱤᱱ? ᱨᱩᱭᱦᱟᱹ ᱢᱩᱨᱢᱩ ᱛᱟᱹᱠᱤᱱ ᱠᱤᱱ ᱩᱭᱦᱟᱹᱨ ᱠᱮᱫ ᱵᱤᱱᱟ, ᱵᱩᱡᱷᱟᱹᱣ᱾ ᱟᱪᱪᱷᱟ, ᱪᱳᱭᱛᱚᱱ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱩᱸᱰᱟᱹ ᱠᱷᱚᱱ ᱠᱤᱱ ᱞᱟᱹᱭ ᱠᱮᱫᱼᱟ, ᱟᱹᱰᱤ ᱟᱹᱰᱤ ᱥᱟᱨᱦᱟᱣ᱾ ᱵᱤᱡᱟᱛᱚᱲᱟ, ᱵᱤᱡᱚᱞᱚᱛᱟ ᱢᱟᱨᱰᱤ᱾ ᱫᱟᱫᱟ, ᱵᱟᱨᱤᱯᱚᱫᱟ ᱠᱷᱚᱱ ᱫᱚ ᱚᱲᱟᱜ ᱯᱮ ᱪᱟᱞᱟᱣ ᱮᱱᱟ ᱪᱮ ᱵᱟᱝ? ᱵᱟᱨᱤᱯᱚᱫᱟ ᱠᱷᱚᱱ ᱫᱚ᱾ ᱦᱮᱸ᱾ ᱚᱱᱟ ᱠᱟᱛᱷᱟ ᱠᱤᱱ ᱞᱟᱹᱭᱮᱫᱼᱟ᱾ ᱱᱟᱥᱮᱱᱟᱜ ᱞᱮ ᱦᱮᱡ ᱟᱠᱟᱱᱟ, ᱥᱟᱠᱨᱟᱛ᱾ ᱦᱳᱭ, ᱥᱟᱠᱨᱟᱛ ᱠᱷᱟᱹᱛᱤᱨ ᱠᱟᱹᱴᱤᱡ ᱦᱟᱸᱜ ᱦᱮᱡ ᱦᱩᱭ ᱟᱠᱟᱱᱟ᱾ ᱟᱫᱚ ᱵᱟᱨᱤᱯᱟᱫᱟ ᱨᱮ ᱥᱟᱠᱨᱟᱛ ᱴᱟ ᱢᱚᱡᱽ ᱵᱟᱭ ᱵᱩᱡᱷᱟᱹᱜᱼᱟ᱾ ᱦᱳᱭ᱾ ᱟᱹᱛᱩ ᱨᱮᱜᱮ ᱥᱟᱠᱨᱟᱛ ᱫᱚ ᱢᱚᱡᱟ᱾ ᱦᱚᱯᱚᱱ ᱵᱤᱴᱤ ᱠᱚᱢᱮᱰᱤ ᱢᱚᱡᱟᱜ ᱠᱷᱟᱱ ᱫᱚ ᱫᱟᱫᱟ, ᱧᱮᱞ ᱧᱮᱞ ᱛᱮ ᱥᱟᱱᱟ ᱦᱮᱞᱮ ᱢᱚᱡᱟ ᱜᱮ ᱦᱩᱭ ᱟᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱚᱱᱤᱞ ᱠᱤᱥᱠᱩ ᱚᱯᱷᱤᱥᱤᱭᱟᱞ, ᱟᱹᱰᱤ ᱢᱚᱡᱟ ᱵᱷᱤᱰᱤᱭᱳ ᱫᱟ, ᱯᱷᱩᱞ ᱥᱟᱯᱳᱨᱴ᱾ ᱥᱚᱦᱟᱜᱽ ᱵᱤᱴᱤ ᱵᱟᱯᱩᱱᱤ ᱦᱮᱢᱵᱨᱚᱢ ᱠᱚᱰᱟ ᱜᱮ᱾ ᱥᱚᱦᱟᱜᱽ ᱵᱤᱴᱤ᱾ ᱥᱚᱦᱟᱜᱽ ᱵᱤᱴᱤ, ᱫᱚᱢᱮ ᱠᱚ ᱥᱚᱦᱟᱜᱽ᱾ ᱦᱳᱭ᱾ ᱥᱚᱦᱟᱜᱽ ᱵᱤᱴᱤ ᱪᱮ ᱵᱮᱴᱟ? ᱦᱮᱸ? ᱥᱚᱦᱟᱜᱽ ᱵᱮᱴᱟ, ᱥᱚᱦᱟᱜᱽ ᱵᱮᱴᱟ, ᱥᱚᱦᱟᱜᱽ ᱵᱮᱴᱟ ᱵᱟᱯᱩᱱᱤ ᱦᱮᱢᱵᱨᱚᱢ᱾ ᱦᱮᱸ᱾ ᱵᱟᱯᱩᱱᱤ ᱦᱮᱢᱵᱨᱚᱢ, ᱥᱚᱦᱟᱜᱽ ᱵᱮᱴᱟ᱾ ᱫᱚᱢᱮ ᱠᱚ ᱥᱚᱦᱟᱜᱽ ᱜᱮᱭᱟ ᱯᱟᱞᱮ᱾ ᱦᱳᱭ, ᱥᱚᱦᱟᱜᱽ ᱵᱮᱴᱟ᱾ ᱟᱹᱰᱤ ᱡᱟᱹᱦᱩ, ᱚᱱᱮ ᱚᱱᱠᱟ, ᱟᱹᱰᱤ ᱟᱹᱰᱤ ᱥᱟᱨᱦᱟᱣ᱾ ᱱᱚᱝᱠᱟ ᱜᱮ ᱧᱮᱞ ᱛᱟᱵᱚᱱ ᱯᱮ᱾ ᱧᱮᱞ ᱛᱟᱵᱚᱱ ᱯᱮ, ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ᱾ ᱟᱨ ᱱᱚᱣᱟ ᱫᱚ ᱦᱟᱸᱜ ᱱᱤᱝᱠᱟᱹ ᱜᱮᱞᱮ ᱯᱟᱲᱦᱟᱣᱟ᱾ ᱟᱨ ᱠᱟᱛᱷᱟ ᱦᱩᱭᱩᱜ ᱠᱟᱱᱟ, ᱟᱫᱚ ᱫᱩᱥᱨᱟᱹ ᱥᱟᱱᱰᱮ ᱛᱮᱫᱚ ᱦᱟᱸᱜ ᱤᱭᱟᱹ ᱥᱮᱴᱮᱨᱚᱜᱼᱟ ᱵᱟᱭᱟ? ᱥᱟᱠᱨᱟᱛ ᱯᱟᱨᱚᱢ ᱠᱚᱜᱼᱟ᱾ ᱦᱮᱸ, ᱯᱟᱨᱚᱢ ᱠᱚᱜᱼᱟ᱾ ᱥᱟᱠᱨᱟᱛ ᱯᱟᱨᱚᱢ ᱠᱚᱜᱼᱟ᱾ ᱛᱮᱦᱮᱧ ᱛᱤᱱᱟᱹᱜ? 11 ᱛᱟᱹᱨᱤᱠᱷ ᱠᱟᱱᱟ᱾ ᱦᱮᱸ᱾ 12, 13, 14, 15, 16᱾ ᱦᱳᱭ᱾ ᱢᱟᱱᱮ 16 ᱠᱚᱛᱮ ᱢᱟ ᱜᱟᱹᱲᱤ ᱟᱥᱮᱱ ᱠᱚ ᱪᱟᱵᱟ᱾ ᱦᱮᱸ᱾ ᱪᱟᱵᱟ᱾ ᱢᱟᱱᱮ ᱟᱨ 5 ᱫᱤᱱ, ᱛᱟᱨ ᱢᱟᱱᱮ 7 ᱫᱤᱱ, ᱫᱩᱥᱨᱟᱹ, ᱢᱟᱱᱮ ᱨᱚᱵᱤᱵᱟᱨ ᱛᱮᱫᱚ ᱦᱟᱸᱜ 7 ᱫᱤᱱ ᱦᱩᱭᱩᱜ ᱠᱟᱱᱟ᱾ ᱜᱟᱹᱲᱤ ᱟᱥᱮᱱ ᱠᱚᱨᱮᱱᱟᱜ ᱠᱚᱢᱮᱱᱴ ᱛᱟᱵᱚᱱ ᱯᱮ᱾ ᱟᱫᱚ ᱚᱱᱟ ᱠᱷᱟᱹᱛᱤᱨ, ᱦᱳᱭ᱾ ᱦᱳᱭ᱾ ᱥᱟᱠᱨᱟᱛ ᱚᱠᱟ ᱞᱮᱠᱟ ᱯᱮ ᱢᱟᱱᱟᱣᱮᱫᱼᱟ ᱥᱮ ᱵᱟᱝᱟ, ᱚᱱᱟ ᱠᱚ ᱦᱟᱸᱜ ᱠᱚᱢᱮᱱᱴ ᱛᱟᱵᱚᱱ ᱯᱮ ᱱᱤᱛᱚᱜ ᱫᱚ᱾ ᱤᱱᱟᱹ ᱠᱷᱟᱡ ᱫᱚ ᱜᱟᱹᱲᱤ ᱟᱥᱮᱱ ᱯᱚᱨᱮ ᱯᱚᱨᱮ ᱨᱮ ᱫᱩᱥᱨᱟᱹ ᱥᱮᱴᱮᱨᱚᱜ ᱟᱞᱮ, ᱟᱨ ᱪᱮᱫ ᱠᱚᱯᱮ ᱠᱚᱢᱮᱱᱴ ᱠᱟᱜᱼᱟ ᱵᱚᱱ ᱧᱮᱞᱟ, ᱥᱮ ᱚᱠᱟ ᱥᱮᱫ ᱚᱠᱟ ᱞᱮᱠᱟ ᱯᱮ ᱥᱟᱠᱨᱟᱛ ᱮᱱᱟ, ᱤᱱ ᱦᱤᱞᱳᱜ ᱦᱟᱸᱜ ᱯᱟᱲᱦᱟᱣ ᱜᱟᱱᱚᱜᱼᱟ ᱤᱱᱟᱹ ᱠᱷᱟᱡ᱾ ᱦᱳᱭ᱾ ᱚᱠᱟ ᱥᱮᱫ ᱚᱠᱟ ᱞᱮᱠᱟ ᱯᱮ ᱥᱟᱠᱨᱟᱛ ᱮᱱᱟ, ᱚᱠᱚᱭ ᱚᱠᱟ ᱥᱮᱫ ᱫᱚᱯᱮ ᱥᱚᱦᱨᱟᱭᱮᱱᱟ, ᱚᱠᱟ ᱞᱮᱠᱟ ᱯᱮ ᱠᱷᱩᱱᱴᱟᱹᱣ ᱠᱮᱫ ᱠᱚᱣᱟ, ᱦᱳᱭ, ᱦᱳᱭ᱾ ᱟᱨ ᱥᱩᱠᱨᱤ ᱡᱤᱞ ᱯᱤᱴᱷᱟᱹ ᱚᱠᱚᱭ ᱠᱚᱯᱮ ᱡᱚᱢ ᱠᱮᱜᱼᱟ, ᱠᱟᱠᱟᱲ ᱡᱟᱝ ᱯᱤᱴᱷᱟᱹ ᱚᱠᱚᱭ ᱠᱚᱯᱮ ᱡᱚᱢ ᱠᱮᱜᱼᱟ ᱥᱮ ᱡᱚᱢ ᱠᱮᱜᱼᱟ, ᱟᱨ ᱚᱠᱚᱭ ᱠᱚ ᱡᱩᱫᱤ ᱧᱩ ᱧᱩ ᱛᱮ ᱵᱩᱞ ᱵᱩᱞ ᱛᱮᱯᱮ ᱪᱤᱰᱤᱨ ᱠᱮᱫ ᱠᱷᱟᱱ, ᱚᱱᱟ ᱠᱚ ᱠᱚᱢᱮᱱᱴ ᱯᱮ᱾ ᱵᱩᱲᱦᱤ ᱠᱩᱢᱵᱟᱹ ᱠᱚ ᱚᱠᱟ ᱞᱮᱠᱟ ᱯᱮ ᱵᱩᱲᱦᱤ ᱠᱩᱢᱵᱟᱹ ᱠᱚ ᱚᱠᱟ ᱞᱮᱠᱟ ᱯᱮ ᱟᱛᱟᱨ ᱠᱮᱜᱼᱟ᱾ ᱟᱨ ᱵᱷᱤᱰᱤᱭᱳ ᱢᱟ ᱦᱟᱸᱜ ᱱᱤᱛ ᱥᱟᱠᱨᱟᱛ ᱠᱚᱱᱴᱮᱱᱴ ᱦᱟᱸᱜ ᱦᱤᱡᱩᱜ ᱠᱟᱱᱟ, ᱵᱩᱲᱦᱤ ᱠᱩᱢᱵᱟᱹ ᱢᱟ ᱦᱟᱸᱜ ᱪᱟᱞᱟᱣᱮᱱᱟ, ᱤᱱᱟᱹ ᱯᱚᱨᱮ ᱥᱟᱠᱨᱟᱛ ᱦᱟᱺᱰᱤ ᱠᱚ, ᱥᱟᱠᱨᱟᱛ ᱴᱩᱠᱩᱡ ᱠᱚ, ᱫᱩᱱᱤᱭᱟᱹ ᱨᱚᱠᱚᱢ ᱥᱟᱠᱨᱟᱛ ᱦᱟᱴ ᱠᱚ, ᱫᱩᱱᱤᱭᱟᱹ ᱨᱚᱠᱚᱢ ᱢᱮᱱᱟᱜ ᱠᱟᱜᱼᱟ᱾ ᱦᱳᱭ, ᱦᱳᱭ᱾ ᱧᱮᱞᱟᱵᱚᱱ, ᱟᱹᱛᱩ ᱵᱟᱹᱦᱩ ᱠᱩᱲᱤ ᱦᱚᱸᱵᱚᱱ ᱧᱟᱢ ᱫᱟᱲᱮᱭᱟᱜᱼᱟ᱾ ᱦᱮᱸ᱾ ᱴᱷᱤᱠ ᱜᱮᱭᱟ ᱛᱚᱵᱮ, ᱦᱮᱸ? ᱦᱮᱸ᱾ ᱧᱮᱯᱮᱞᱟᱵᱚᱱ ᱫᱩᱥᱨᱟᱹ ᱥᱚᱱᱰᱮ ᱛᱮ᱾ ᱧᱮᱯᱮᱞᱟᱵᱚᱱ᱾ ᱱᱤᱝᱠᱟᱹ ᱜᱮ᱾ ᱟᱨ ᱵᱷᱤᱰᱤᱭᱳ ᱨᱮᱫᱚ ᱵᱚᱱ ᱧᱮᱯᱮᱞ ᱜᱮᱭᱟ᱾ ᱦᱮᱸ, ᱚᱱᱟ ᱫᱚ ᱫᱤᱱ ᱜᱮ ᱢᱮᱱᱟᱜ ᱚᱱᱟ ᱫᱚ ᱫᱤᱱ ᱜᱮ, ᱦᱟᱱᱟ ᱦᱟᱱᱟ ᱠᱚᱢᱮᱰᱤ ᱵᱷᱤᱰᱤᱭᱳ ᱨᱮᱫᱚ᱾ ᱦᱳᱭ, ᱦᱳᱭ᱾ ᱢᱟ ᱛᱚᱵᱮ, ᱦᱮᱸ? ᱥᱟᱱᱟᱢ ᱠᱚ ᱡᱚᱦᱟᱨ, ᱡᱚᱦᱟᱨ ᱜᱮ᱾ ᱡᱚᱦᱟᱨ, ᱡᱚᱦᱟᱨ᱾